ᱯᱩᱭᱞᱩ ᱨᱮ ᱡᱚᱦᱟᱨ ᱜᱮ ᱛᱟᱵᱚᱱ᱾ ᱛᱮᱦᱮᱧ ᱦᱩᱭᱩᱜ ᱠᱟᱱᱟ 22 ᱛᱟᱹᱨᱤᱠᱷ, ᱟᱨ ᱠᱤᱪᱷᱤ ᱵᱷᱟᱥᱚᱱ ᱧᱚᱜ ᱦᱩᱭᱩᱜᱼᱟ, ᱮᱱᱟᱝ ᱱᱟᱦᱟᱜ ᱯᱮ ᱠᱟᱹᱦᱱᱤ ᱯᱮ ᱵᱩᱡᱷᱟᱹᱣ ᱫᱟᱲᱮᱭᱟᱜᱼᱟ᱾ ᱟᱨ ᱡᱟᱹᱯᱩᱫ ᱱᱟᱦᱟᱜ ᱛᱟᱵᱚᱱ ᱪᱟᱹᱞᱩ ᱟᱠᱟᱱᱟ ᱱᱚᱜᱼᱚᱭ ᱯᱮ ᱫᱤᱱ, ᱛᱮᱦᱮᱧ ᱢᱮᱥᱟ, ᱟᱹᱰᱤ ᱥᱚᱠᱛᱚ᱾ ᱟᱨ ᱱᱤᱛᱚᱜ ᱱᱟᱦᱟᱜ ᱠᱤᱪᱷᱤ ᱜᱷᱟᱹᱲᱤᱡ ᱛᱷᱤᱨ ᱟᱠᱟᱫ ᱛᱮ ᱱᱚᱜᱼᱚᱭ ᱵᱟᱨᱦᱮ ᱥᱮᱫ ᱨᱮ ᱵᱷᱤᱰᱤᱭᱳᱧ ᱵᱮᱱᱟᱣᱮᱫᱼᱟ᱾ ᱟᱨ ᱤᱧ ᱢᱮᱱᱟᱜ ᱟᱠᱟᱫᱤᱧᱟ ᱨᱟᱭᱨᱚᱝᱯᱩᱨ ᱵᱟᱡᱟᱨ ᱨᱮ᱾ ᱵᱟᱥᱟ ᱟᱠᱟᱱᱟᱹᱧ, ᱦᱚᱞᱟ ᱨᱤᱧ ᱦᱮᱡ ᱟᱠᱟᱱᱟ᱾ ᱦᱚᱞᱟ ᱨᱟᱭᱨᱚᱝᱯᱩᱨ ᱦᱟᱴ ᱛᱟᱦᱮᱸ ᱞᱮᱱᱟ ᱥᱩᱠᱩᱞᱵᱟᱨ ᱫᱤᱱ᱾ ᱛᱚ ᱡᱟᱦᱟᱱᱟᱜ ᱛᱟᱵᱚᱱ ᱥᱯᱳᱨᱴ ᱵᱟᱠᱷᱨᱟ ᱯᱨᱟᱭᱤᱡᱽ ᱫᱚᱦᱚ ᱟᱠᱟᱱᱟ, ᱰᱟᱺᱜᱩᱣᱟᱹ ᱠᱩᱲᱤ ᱵᱟᱠᱷᱨᱟ, ᱪᱮᱫ ᱤᱧ ᱢᱮᱱᱟ, ᱥᱟᱹᱜᱟᱹᱭ ᱯᱟᱱᱛᱮ ᱢᱤᱫᱴᱟᱝ ᱤᱵᱷᱮᱱᱴᱥ ᱟᱨ ᱢᱤᱫᱴᱟᱝ ᱯᱷᱩᱲᱩᱜ ᱯᱟᱛᱲᱟ ᱯᱟᱹᱴᱤ᱾ ᱚᱱᱟ ᱨᱮ ᱠᱟᱸᱥᱟ ᱛᱷᱟᱹᱨᱤ ᱟᱨ ᱠᱟᱸᱥᱟ ᱞᱚᱴᱟ ᱯᱨᱟᱭᱤᱡᱽ ᱫᱚᱦᱚ ᱟᱠᱟᱱᱟ᱾ ᱛᱚ ᱚᱱᱟ ᱯᱨᱟᱭᱤᱡᱽ ᱵᱟᱵᱞᱩ ᱦᱟᱸᱥᱫᱟ ᱜᱚᱢᱠᱮ ᱛᱟᱹᱠᱤᱱ ᱱᱟᱦᱟᱜ ᱠᱤᱱ ᱰᱚᱱᱮᱴ ᱟᱠᱟᱫᱼᱟ᱾ ᱟᱫᱚ ᱩᱱᱤ ᱦᱮᱡ ᱞᱮᱱᱟᱭ ᱛᱟᱦᱮᱱ ᱦᱚᱞᱟ, ᱟᱫᱚᱭ ᱢᱮᱱᱮᱫᱼᱟ ᱥᱮᱴᱮᱨ ᱦᱚᱸ ᱥᱮᱴᱮᱨ ᱡᱟᱣᱨᱟᱜ ᱠᱟᱱᱟ, ᱛᱮᱦᱮᱧ ᱦᱮᱡ ᱟᱠᱟᱱ ᱛᱮ ᱠᱤᱨᱤᱧ ᱛᱟᱨᱟᱭ ᱢᱮ ᱟᱨ ᱤᱫᱤ ᱛᱟᱨᱟᱭ ᱢᱮ᱾ ᱟᱨ ᱚᱱᱟ ᱦᱚᱸᱧ ᱧᱮᱞ ᱧᱚᱜ ᱦᱚᱪᱚᱭᱮᱫ ᱵᱚᱱᱟ, ᱱᱚᱜᱼᱚᱭ ᱛᱟᱵᱚᱱ ᱧᱮᱞ ᱯᱮ ᱪᱮᱫ ᱞᱮᱠᱟᱱᱟᱜ ᱠᱤᱨᱤᱧ ᱦᱩᱭ ᱟᱠᱟᱱᱟ᱾ ᱢᱟ ᱜᱚᱢᱠᱮ, ᱟᱢ ᱜᱮ ᱵᱟᱪᱷᱟᱣ ᱢᱮ᱾ ᱰᱟᱺᱜᱩᱣᱟᱹ ᱠᱩᱲᱤ ᱚᱠᱟ ᱞᱮᱠᱟᱱᱟᱜ ᱮᱢ ᱫᱟᱱ ᱟᱠᱚ ᱠᱟᱱᱟ ᱟᱢ ᱰᱟᱺᱜᱩᱣᱟᱹ ᱠᱚᱲᱟ? ᱛᱤᱱᱟᱹᱜ ᱢᱟᱨᱟᱝᱟᱜ, ᱦᱩᱰᱤᱧᱟᱜ? ᱢᱤᱰᱤᱭᱟᱢ ᱥᱟᱭᱤᱡᱟᱜ ᱜᱮᱵᱚ ᱤᱫᱤᱭᱟ, ᱟᱨ ᱵᱮᱥ ᱠᱷᱚᱱ ᱵᱮᱥ ᱡᱟᱦᱟᱸ ᱧᱮᱞᱚᱜᱼᱟ ᱚᱱᱠᱟᱱᱟᱜ ᱜᱮᱵᱚ ᱤᱫᱤᱭᱟ᱾ ᱟᱪᱪᱷᱟ, ᱴᱷᱤᱠ ᱜᱮᱭᱟ᱾ ᱪᱮᱫ ᱵᱤᱱ ᱢᱮᱱᱮᱫᱼᱟ ᱟᱹᱵᱤᱱ? ᱟᱹᱞᱤᱧ ᱦᱚᱸ ᱚᱱᱠᱟ ᱜᱮᱞᱤᱧ ᱢᱮᱱᱮᱫᱼᱟ᱾ ᱟᱨ ᱡᱮᱛᱮ ᱦᱚᱲ ᱢᱟᱱᱮ ᱡᱟᱦᱟᱸᱭ ᱧᱟᱢᱟ ᱩᱭᱦᱟᱹᱨ ᱧᱚᱜ ᱵᱤᱱ ᱢᱟᱭ, ᱚᱱᱟ ᱦᱤᱥᱟᱹᱵ ᱮᱢᱟᱭ ᱵᱤᱱ᱾ ᱠᱷᱮᱞᱳᱰ ᱨᱮᱱᱟᱜ ᱥᱤᱨᱯᱟᱹ ᱵᱟᱠᱷᱨᱟ᱾ ᱱᱚᱜᱼᱚᱭ ᱱᱟᱦᱟᱜ ᱛᱟᱵᱚᱱ ᱞᱚᱴᱟ, ᱧᱮᱞ ᱦᱚᱪᱚᱭᱮᱫ ᱵᱚᱱᱟᱹᱧ᱾ ᱯᱷᱟᱥᱴ ᱯᱨᱟᱭᱤᱡᱽ ᱫᱚ ᱱᱟᱦᱟᱜ ᱠᱟᱹᱴᱤᱡ ᱢᱟᱨᱟᱝ ᱧᱚᱜ ᱜᱮᱭᱟ, ᱟᱨ ᱱᱟᱥᱮᱱᱟᱜ ᱜᱮ ᱱᱩᱭ ᱥᱮᱠᱮᱱᱰ ᱯᱨᱟᱭᱤᱡᱽ ᱱᱟᱦᱟᱜ ᱦᱩᱰᱤᱧᱟ᱾ ᱱᱚᱜᱼᱚᱭ ᱱᱚᱝᱠᱟ ᱯᱩᱨᱟᱹ ᱡᱷᱤᱠᱡᱷᱟᱠ ᱡᱷᱟᱞᱠᱟᱣᱟᱜ ᱞᱮ ᱠᱤᱨᱤᱧ ᱠᱮᱜᱼᱟ᱾ 2 ᱵᱚᱨᱥᱚ ᱣᱟᱨᱮᱱᱴᱤ ᱢᱮᱱᱟᱜ ᱛᱟᱵᱚᱱᱟ᱾ ᱟᱨ ᱱᱚᱣᱟ ᱯᱨᱟᱭᱤᱡᱽ ᱫᱚ ᱱᱟᱦᱟᱜ ᱛᱟᱵᱚᱱ ᱥᱟᱹᱜᱟᱹᱭ ᱯᱟᱱᱛᱮ ᱡᱤᱠᱮ ᱰᱟᱺᱜᱩᱣᱟᱹ ᱠᱩᱲᱤ ᱠᱚᱣᱟᱜ, ᱚᱱᱟ ᱨᱮᱭᱟᱜ ᱯᱨᱟᱭᱤᱡᱽ ᱠᱟᱱᱟ᱾ ᱟᱨ ᱱᱚᱜᱼᱚᱭ ᱛᱟᱵᱚᱱ ᱛᱷᱟᱹᱨᱤ, ᱚᱱᱟ ᱦᱮᱸᱫᱮ ᱛᱷᱟᱹᱨᱤ ᱫᱚ ᱵᱟᱞᱮ ᱠᱤᱨᱤᱧ ᱟᱠᱟᱫ ᱛᱟᱵᱚᱱ, ᱱᱚᱜᱼᱚᱭ ᱮᱥᱮᱞᱟᱜ ᱜᱮᱞᱮ ᱠᱤᱨᱤᱧ ᱟᱠᱟᱫᱼᱟ᱾ ᱟᱨ ᱱᱚᱣᱟ ᱫᱚ ᱵᱟᱱᱟᱨ ᱥᱚᱢᱟᱱ ᱜᱮᱭᱟ᱾ ᱱᱚᱜᱼᱚᱭ ᱱᱚᱝᱠᱟ ᱱᱟᱦᱟᱜ ᱛᱟᱵᱚᱱ ᱧᱮᱞᱚᱜ ᱠᱟᱱᱟ᱾ ᱟᱨ ᱱᱚᱣᱟ ᱨᱮᱦᱚᱸ 2 ᱵᱚᱨᱥᱚ ᱣᱟᱨᱮᱱᱴᱤ ᱢᱮᱱᱟᱜ ᱟᱠᱟᱫᱼᱟ᱾ ᱟᱨ ᱱᱚᱣᱟ ᱫᱚ ᱦᱩᱭᱩᱜ ᱠᱟᱱᱟ ᱯᱷᱩᱲᱩᱜ ᱯᱟᱛᱲᱟ ᱯᱟᱹᱴᱤ ᱨᱮ ᱰᱟᱺᱜᱩᱣᱟᱹ ᱠᱩᱲᱤ ᱠᱚᱣᱟᱜ ᱯᱨᱟᱭᱤᱡᱽ᱾ ᱱᱚᱣᱟ ᱯᱮ ᱧᱮᱞ ᱠᱮᱜᱼᱟ ᱛᱟᱵᱚᱱ, ᱯᱨᱟᱭᱤᱡᱽ ᱯᱩᱨᱟᱹᱯᱩᱨᱤ ᱛᱟᱡᱟ ᱩᱛᱟᱹᱨᱟᱜ ᱜᱮᱞᱮ ᱠᱤᱨᱤᱧ ᱟᱠᱟᱫᱼᱟ ᱱᱟᱦᱟᱜ᱾ ᱟᱨ ᱢᱤᱫᱴᱟᱝ ᱵᱟᱥᱟ ᱨᱮᱭᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱞᱤᱯᱷᱞᱮᱴ ᱛᱟᱵᱚᱱ ᱮᱢ ᱟᱠᱟᱫ ᱛᱟᱦᱮᱸ ᱫᱚ ᱯᱨᱤᱱᱴ ᱵᱟᱠᱷᱨᱟ, ᱚᱱᱟ ᱠᱚ ᱜᱟᱵᱩᱰ ᱥᱟᱹᱵᱩᱰ ᱠᱟᱫᱟ, ᱩᱞᱴᱟᱹ ᱯᱟᱞᱴᱟ ᱠᱟᱫᱟ ᱠᱚ᱾ ᱤᱧ ᱫᱮᱠᱷᱟᱣ ᱟᱯᱮ ᱠᱟᱱᱟ ᱪᱮᱫ ᱞᱮᱠᱟ ᱵᱟᱡᱮ ᱟᱠᱟᱱᱟ ᱱᱟᱦᱟᱜ᱾ ᱟᱨ ᱱᱚᱜᱼᱚᱭ ᱛᱟᱵᱚ ᱱᱚᱣᱟ ᱦᱩᱱᱟᱹᱝ ᱢᱟ ᱵᱟᱝᱟ, ᱱᱚᱜᱼᱚᱭ ᱱᱚᱣᱟ ᱱᱚᱝᱠᱟᱭ ᱵᱮᱱᱟᱣ ᱟᱠᱟᱫᱼᱟ, ᱱᱚᱣᱟ ᱫᱚ ᱯᱷᱟᱥᱴ ᱯᱮᱡᱽ ᱠᱟᱱᱟ ᱱᱟᱦᱟᱜ᱾ 1 ᱱᱚᱢᱵᱚᱨ ᱯᱮᱡᱽ᱾ ᱟᱨ 2 ᱱᱚᱢᱵᱚᱨ ᱨᱮᱫᱚ ᱱᱚᱣᱟ ᱠᱟᱱᱟ, 3 ᱱᱚᱢᱵᱚᱨ ᱱᱚᱣᱟ, ᱟᱨ 4 ᱱᱚᱢᱵᱚᱨ ᱨᱮᱫᱚ ᱛᱟᱵᱚᱱ ᱚᱱᱟᱭ ᱞᱟᱜᱟᱣ ᱠᱟᱜᱼᱟ, ᱢᱟᱱᱮ ᱡᱟᱦᱟᱸ ᱮᱦᱚᱵ ᱨᱮ ᱛᱟᱦᱮᱱ ᱠᱟᱛᱷᱟ ᱚᱱᱟ ᱯᱩᱨᱟᱹ ᱢᱩᱪᱟᱹᱫ ᱨᱮ ᱞᱟᱜᱟᱣ ᱠᱟᱱᱟ᱾ ᱟᱨ ᱡᱩᱫᱤ ᱱᱚᱣᱟ ᱵᱚᱱ ᱮᱦᱚᱵᱟ ᱱᱚᱝᱠᱟ, ᱮᱱᱠᱷᱟᱱ ᱟᱵᱚ ᱢᱟ ᱱᱟᱦᱟᱛᱮ ᱩᱞᱴᱟᱹᱣ ᱨᱮᱱᱟᱜ ᱠᱟᱛᱷᱟ, ᱟᱨ ᱱᱩᱭ ᱫᱚ ᱱᱟᱦᱟᱛᱮ ᱱᱟᱠᱟᱛᱮ ᱩᱞᱴᱟᱹᱣ ᱦᱚᱪᱚ ᱵᱚᱱᱟᱭ᱾ ᱟᱨ ᱚᱱᱛᱮ ᱛᱮᱦᱚᱸ ᱜᱩᱲᱢᱟᱲᱚᱜ ᱠᱟᱱᱟ ᱛᱟᱵᱚᱱ, ᱱᱟᱦᱟᱜ ᱪᱤᱯ ᱜᱮᱥᱴ ᱢᱟᱲᱟᱝ ᱦᱤᱡᱩᱜ ᱠᱟᱱᱟ, ᱚᱱᱟ ᱯᱚᱨᱮ ᱱᱟᱦᱟᱜ ᱱᱟᱛᱮ, ᱢᱟᱱᱮ 30 ᱛᱟᱹᱨᱤᱠᱷᱟᱜ ᱯᱨᱳᱜᱨᱟᱢ ᱢᱟᱲᱟᱝ ᱟᱠᱟᱱᱟ᱾ 29, 30 ᱦᱩᱱᱟᱹᱝ ᱛᱟᱦᱮᱱ ᱫᱚᱨᱠᱟᱨ ᱦᱩᱱᱟᱹᱝ᱾ ᱟᱫᱚ ᱱᱚᱣᱟ ᱡᱚᱛᱚ ᱪᱮᱧᱡᱽ ᱦᱩᱭᱩᱜ ᱠᱟᱱᱟ ᱱᱤᱛᱚᱜ, ᱤᱫᱤ ᱠᱟᱛᱮ ᱜᱤᱰᱤ ᱦᱚᱴᱚᱣᱟᱹᱧ, ᱡᱩᱫᱤ ᱵᱟᱭ ᱵᱚᱫᱚᱞᱟ ᱱᱮᱭᱟᱣ ᱦᱩᱭᱩᱜᱼᱟ, ᱢᱤᱫᱴᱟᱝ ᱦᱚᱸ ᱵᱟᱞᱮ ᱤᱫᱤᱭᱟᱹᱧ ᱢᱮᱛᱟᱭᱟ᱾ ᱟᱫᱚᱧ ᱢᱮᱱᱟ ᱦᱮᱡ ᱟᱠᱟᱱᱟᱹᱧ ᱵᱟᱥᱟᱜ ᱟᱹᱧ, ᱟᱨ ᱚᱱᱟ ᱠᱚ ᱡᱚᱛᱚᱣᱟᱜ ᱠᱚᱢᱯᱞᱤᱴ ᱠᱟᱛᱮ ᱥᱮᱱ ᱦᱩᱭᱩᱜᱼᱟ᱾ ᱚᱱᱟ ᱥᱟᱶᱛᱮ ᱫᱟᱜ ᱦᱚᱸ ᱧᱩᱨ ᱠᱮᱜᱼᱟ ᱛᱟᱨᱟᱥᱤᱧ ᱵᱮᱲᱟ, ᱟᱨ ᱥᱮᱱ ᱫᱚ ᱦᱩᱱᱟᱹᱝ ᱵᱟᱝ ᱥᱚᱢᱵᱷᱚᱵ ᱠᱚᱜ ᱜᱮᱭᱟ, ᱡᱩᱫᱤ ᱜᱟᱱ ᱠᱚᱜ ᱨᱮᱦᱚᱸ ᱦᱩᱱᱟᱹᱝ ᱞᱤᱯᱤᱞᱮᱱᱰ᱾ ᱟᱨ ᱱᱤᱛᱚᱜ ᱤᱧ ᱞᱟᱹᱭ ᱟᱵᱚᱱᱟ ᱡᱟᱦᱟᱱᱟᱜ ᱛᱟᱵᱚᱱ ᱦᱚᱭ ᱫᱟᱜ ᱟᱨ ᱵᱟᱝ ᱱᱚᱣᱟ ᱛᱩᱯᱷᱟᱱ ᱛᱮ ᱛᱤᱱᱟᱹᱜ ᱟᱞᱮ ᱥᱮᱫ ᱨᱮ ᱜᱚᱱᱰᱚᱜᱳᱞ ᱟᱠᱟᱫ ᱫᱤᱥᱚᱢ ᱠᱚ, ᱟᱹᱰᱤ ᱦᱚᱞᱚ ᱠᱚᱪᱚ ᱨᱮ ᱛᱟᱵᱚᱱ ᱢᱮᱱᱟᱜ ᱟᱠᱟᱫ ᱠᱚᱣᱟ ᱢᱟᱹᱱᱢᱤ ᱠᱚ᱾ ᱟᱨ ᱩᱱᱟᱹᱜ ᱰᱮᱧᱡᱟᱨᱟᱜ ᱦᱮᱡ ᱟᱠᱟᱱᱟ ᱪᱮ ᱟᱞᱮ ᱫᱚᱞᱮ ᱵᱟᱧᱪᱟᱣ ᱮᱱᱟ᱾ ᱠᱤᱪᱷᱤ ᱢᱟᱱᱮ ᱟᱞᱮ ᱮᱨᱤᱭᱟ, ᱡᱟᱦᱟᱸ ᱜᱮ 30 ᱠᱤᱞᱳᱢᱤᱴᱟᱨ ᱜᱟᱱ ᱥᱟᱺᱜᱤᱧ ᱟᱹᱛᱩ ᱠᱚᱨᱮ ᱩᱱᱟᱹᱜ ᱰᱮᱧᱡᱟᱨ ᱦᱩᱭ ᱟᱠᱟᱱᱟ᱾ ᱟᱹᱰᱤ ᱜᱟᱱ ᱦᱚᱲ ᱱᱟᱦᱟᱜ ᱵᱷᱤᱰᱤᱭᱳ ᱠᱚᱯᱮ ᱧᱮᱞ ᱵᱟᱲᱟ ᱜᱚᱫ ᱠᱮᱫ ᱜᱮᱭᱟ, ᱛᱚ ᱡᱟᱦᱟᱸᱭ ᱠᱚ ᱵᱟᱯᱮ ᱧᱮᱞ ᱟᱠᱟᱫᱼᱟ, ᱚᱱᱟ ᱠᱷᱟᱹᱛᱤᱨ ᱤᱧ ᱧᱮᱞ ᱧᱚᱜ ᱦᱚᱪᱚᱭᱮᱫ ᱯᱮ ᱤᱧᱟᱹᱜ ᱪᱮᱱᱮᱞ ᱨᱮ᱾ ᱟᱨ ᱱᱤᱛᱚᱜ ᱱᱟᱣᱟ ᱪᱮᱱᱮᱞ ᱨᱮ ᱱᱟᱦᱟᱜ ᱛᱟᱵᱚᱱ ᱦᱤᱡᱩᱜ ᱠᱟᱱᱟ ᱵᱷᱤᱰᱤᱭᱳ ᱠᱚ, ᱛᱚ ᱥᱟᱵᱥᱠᱨᱟᱭᱤᱵᱽ ᱠᱟᱜ ᱯᱮ᱾ ᱱᱚᱣᱟ ᱪᱮᱱᱮᱞ ᱨᱮᱜᱮ ᱱᱟᱦᱟᱜ ᱱᱤᱛᱚᱜ ᱠᱚᱱᱴᱤᱱᱤᱭᱩ ᱵᱷᱤᱰᱤᱭᱳ ᱦᱤᱡᱩᱜᱼᱟ 1 ᱢᱟᱥᱚ ᱜᱟᱱ ᱫᱷᱟᱹᱵᱤᱡ ᱱᱟᱦᱟᱜ᱾ ᱟᱨ ᱱᱚᱜᱼᱚᱭ ᱛᱟᱵᱚᱱ ᱧᱮᱞ ᱯᱮ ᱪᱮᱫ ᱞᱮᱠᱟ ᱚᱵᱚᱥᱛᱷᱟ ᱦᱩᱭ ᱟᱠᱟᱱᱟ᱾ ᱱᱚᱣᱟ ᱦᱩᱭᱩᱜ ᱠᱟᱱᱟ ᱵᱤᱥᱩᱭ ᱵᱞᱚᱠ, ᱟᱹᱛᱩ ᱡᱩᱲᱤᱭᱟᱹ, ᱠᱮᱥᱚᱨ ᱜᱟᱹᱰᱭᱟᱹ, ᱢᱩᱥᱟᱹᱢᱟᱨᱤ, ᱯᱩᱱᱰᱤᱫᱟᱜ, ᱫᱮᱣᱯᱟᱛᱟ, ᱠᱷᱚᱲᱚᱢᱵᱮᱲᱟ᱾ ᱱᱚᱜᱼᱚᱭ ᱱᱚᱣᱟ ᱟᱹᱛᱩ ᱠᱚᱨᱮ ᱱᱟᱦᱟᱜ ᱛᱟᱵᱚᱱ ᱱᱚᱝᱠᱟ ᱯᱨᱚᱵᱞᱮᱢ ᱫᱚ ᱦᱩᱭ ᱟᱠᱟᱱᱟ ᱡᱟᱹᱥᱛᱤ ᱠᱟᱛᱮᱱ᱾ ᱟᱨ ᱦᱚᱭ ᱫᱟᱜ ᱢᱟᱱᱮ ᱩᱱᱟᱹᱜ ᱰᱮᱧᱡᱟᱨ ᱦᱤᱡᱩᱜᱼᱟ ᱢᱮᱱᱛᱮ ᱵᱟᱵᱚ ᱵᱷᱟᱹᱵᱤ ᱠᱟᱜᱼᱟ ᱡᱚᱛᱚ ᱜᱮ᱾ ᱛᱚ ᱢᱟᱱᱮ ᱟᱯᱮ ᱧᱮᱞ ᱯᱮᱥᱮ ᱛᱟᱵᱚᱱ, ᱫᱩᱠ ᱢᱟ ᱵᱩᱡᱷᱟᱹᱜ ᱠᱟᱱ ᱜᱮᱭᱟ᱾ ᱛᱚ ᱢᱤᱢᱤᱫ ᱫᱷᱟᱣ ᱠᱚᱢᱮᱰᱤ ᱠᱟᱛᱷᱟᱧ ᱢᱮᱱ ᱞᱮᱠᱷᱟᱱ ᱛᱟᱵᱚ, ᱡᱟᱦᱟᱸ ᱟᱵᱚ ᱵᱚᱱ ᱟᱹᱪᱩ ᱠᱟᱠᱚᱣᱟ ᱦᱚᱲ ᱠᱚ, ᱡᱟᱦᱟᱸ ᱜᱮ ᱠᱷᱟᱯᱨᱟ ᱠᱚ ᱟᱬᱜᱚ ᱵᱟᱠᱷᱨᱟ, ᱟᱡᱵᱮᱥᱴᱟᱨ ᱟᱬᱜᱚ ᱵᱟᱠᱷᱨᱟ ᱯᱩᱨᱟᱹ ᱥᱟᱯᱷᱟᱭᱟᱠᱚ, ᱚᱱᱮ ᱚᱱᱠᱟ ᱯᱩᱨᱟᱹ ᱥᱟᱯᱷᱟ ᱩᱛᱟᱹᱨ ᱟᱠᱟᱫᱟ᱾ ᱡᱟᱦᱟᱸᱭᱟᱜ ᱴᱟᱭᱤᱞ ᱚᱲᱟᱜ ᱠᱚ, ᱴᱟᱭᱤᱞ ᱢᱤᱫᱴᱟᱝ ᱦᱚᱸ ᱵᱟᱹᱱᱩᱜᱼᱟ ᱥᱟᱹᱲᱤᱢ ᱪᱮᱛᱟᱱ ᱨᱮ᱾ ᱚᱠᱚᱭ ᱠᱷᱟᱯᱨᱟ ᱛᱮᱠᱚ ᱫᱟᱞᱚᱵ ᱞᱮᱫᱟ, ᱠᱷᱟᱯᱨᱟ ᱦᱚᱸ ᱵᱟᱭ ᱥᱟᱨᱮᱡ ᱞᱮᱱᱟ, ᱟᱡᱵᱮᱥᱴᱟᱨ ᱦᱚᱸ ᱡᱚᱛᱚᱭ ᱚᱪᱚᱜ ᱟᱠᱟᱫᱼᱟ᱾ ᱚᱱᱟ ᱥᱟᱶᱛᱮ ᱧᱮᱞ ᱯᱮ, ᱢᱟᱱᱮ ᱵᱚᱨᱚᱯᱷ ᱛᱤᱱᱟᱹᱜ ᱟᱨ ᱵᱟᱝ ᱟᱨᱮᱞ ᱨᱮᱱᱟᱜ ᱡᱟᱦᱟᱸ ᱵᱚᱱ ᱢᱮᱱᱟ, ᱛᱤᱱᱟᱹᱜ ᱢᱟᱨᱟᱝ ᱢᱟᱨᱟᱝ ᱟᱜ ᱧᱩᱨ ᱟᱠᱟᱱᱟ᱾ ᱵᱚᱲᱦᱮ ᱛᱟᱵᱚᱱ ᱢᱟᱹᱱᱢᱤ ᱦᱚᱸ ᱡᱩᱫᱤ ᱵᱚᱦᱚᱜ ᱨᱮ ᱧᱩᱨᱟᱢ ᱠᱷᱟᱱ ᱫᱚᱢ ᱜᱚᱡ ᱫᱷᱟᱹᱛᱤ ᱩᱛᱟᱹᱨᱚᱜ ᱜᱮᱭᱟ᱾ ᱟᱨ ᱱᱩᱠᱩ ᱰᱟᱹᱝᱨᱤ ᱢᱮᱨᱚᱢ ᱠᱚᱦᱚᱸ ᱛᱟᱵᱚᱱ ᱟᱹᱰᱤ ᱜᱟᱱ ᱠᱚ ᱜᱚᱡ ᱟᱠᱟᱱᱟ ᱱᱚᱣᱟ ᱟᱨᱮᱞ ᱠᱷᱟᱹᱛᱤᱨ ᱜᱮ᱾ ᱟᱨ ᱫᱟᱨᱮ ᱨᱮ ᱛᱟᱵᱚᱱ ᱧᱮᱞ ᱯᱮ, ᱢᱟᱱᱮ ᱴᱳᱴᱟᱞ ᱥᱟᱠᱟᱢ ᱜᱮ ᱵᱟᱭ ᱥᱟᱨᱮᱡ ᱞᱮᱱᱟ ᱢᱤᱫᱴᱟᱝ ᱜᱟᱱ ᱦᱚᱸ, ᱢᱟᱱᱮ ᱩᱱᱟᱹᱜ ᱵᱷᱚᱭᱚᱝᱠᱚᱨᱟᱜ ᱦᱮᱡ ᱟᱠᱟᱱᱟ᱾ ᱟᱨ ᱦᱚᱲ ᱠᱚ ᱛᱟᱵᱚᱱ ᱢᱟᱱᱮ ᱛᱤᱱᱟᱹᱜ ᱠᱚ ᱢᱩᱥᱠᱤᱞ ᱞᱮᱱᱟ᱾ ᱢᱤᱫᱴᱟᱝ ᱜᱟᱱ ᱚᱲᱟᱜ ᱫᱚᱵᱚᱱ ᱢᱮᱱᱟ, ᱢᱤᱫ ᱟᱹᱛᱩ ᱨᱮ ᱢᱤᱫᱴᱟᱝ ᱚᱲᱟᱜ ᱚᱴᱟᱝ ᱮᱱᱟ, ᱮᱱᱠᱷᱟᱱ ᱩᱱᱠᱩ ᱦᱚᱲ ᱢᱟᱱᱮ ᱮᱴᱟᱜ ᱚᱲᱟᱜ ᱟᱥᱨᱚᱭ ᱞᱟᱹᱜᱤᱫ ᱟᱨ ᱵᱟᱝ ᱛᱟᱦᱮᱸ ᱞᱟᱹᱜᱤᱫ ᱠᱚ ᱥᱮᱱ ᱮᱱᱟ᱾ ᱠᱤᱱᱛᱩ ᱚᱱᱟ ᱢᱟ ᱟᱹᱛᱩ ᱨᱮᱭᱟᱜ ᱥᱮᱴ ᱥᱟᱨᱟ ᱚᱲᱟᱜ, ᱡᱚᱛᱚ ᱚᱲᱟᱜ ᱛᱟᱵᱚᱱ ᱚᱱᱠᱟᱭ ᱦᱚᱭ ᱚᱪᱚᱜ ᱤᱫᱤ ᱠᱮᱜᱼᱟ, ᱮᱱᱠᱷᱟᱱ ᱩᱱᱠᱩ ᱫᱚ ᱠᱚᱢ ᱠᱚ ᱦᱚᱭᱨᱟᱱ ᱟᱠᱟᱱᱟ᱾ ᱢᱟᱱᱮ ᱥᱠᱩᱞ ᱡᱩᱫᱤ ᱟᱹᱛᱩ ᱨᱮ ᱛᱟᱦᱮᱱᱟ, ᱚᱸᱰᱮ ᱦᱚᱸᱠᱚ ᱜᱮᱡᱮ ᱯᱮᱴᱮ ᱩᱛᱟᱹᱨ ᱟᱠᱟᱱᱟ᱾ ᱟᱨ ᱦᱚᱲ ᱢᱟᱢ ᱫᱟᱹᱲᱟ, ᱚᱱᱟ ᱥᱟᱶᱛᱮ ᱚᱲᱟᱜ ᱨᱮ ᱛᱟᱵᱚᱱ ᱡᱟᱦᱟᱸ ᱛᱤᱱᱟᱹᱜ ᱡᱤᱱᱤᱥ ᱠᱚ ᱛᱟᱦᱮᱱᱟ, ᱦᱩᱲᱩ, ᱪᱟᱣᱞᱮ, ᱴᱟᱠᱟ ᱯᱩᱭᱥᱟᱹ ᱮᱢᱟᱱ ᱛᱮᱢᱟᱱ, ᱚᱱᱟ ᱠᱚ ᱡᱚᱛᱚ ᱞᱚᱦᱚᱫ ᱛᱮ ᱵᱮᱠᱟᱨ ᱟᱠᱟᱱ ᱜᱮᱭᱟ᱾ ᱟᱨ ᱦᱚᱞᱟ ᱫᱚ ᱚᱱᱟ ᱠᱷᱟᱹᱛᱤᱨ ᱟᱹᱰᱤ ᱥᱚᱠᱛᱚ ᱡᱟᱢ, ᱱᱚᱣᱟ ᱵᱟᱠᱷᱨᱟ ᱠᱚ ᱥᱴᱨᱟᱭᱤᱠ ᱞᱮᱜᱼᱟ᱾ ᱱᱚᱣᱟ ᱫᱩᱠ ᱵᱩᱡᱷᱟᱹᱜᱼᱟ᱾ ᱱᱚᱝᱠᱟᱱ ᱯᱨᱚᱵᱞᱮᱢ ᱡᱚᱦᱚᱜ ᱟᱵᱚᱨᱮᱱ ᱱᱮᱛᱟ ᱢᱚᱱᱛᱨᱤ ᱠᱚ ᱞᱚᱜᱚᱱ ᱵᱟᱠᱚ ᱥᱮᱴᱮᱨᱚᱜᱼᱟ, ᱚᱱᱟ ᱠᱟᱹᱴᱤᱡ ᱫᱩᱠ ᱫᱷᱟᱨᱟ ᱵᱩᱡᱷᱟᱹᱜᱼᱟ, ᱡᱟᱦᱟᱸ ᱠᱷᱟᱹᱛᱤᱨ ᱪᱮ ᱩᱱᱟᱹᱜ ᱜᱷᱟᱹᱲᱤᱡ ᱫᱷᱟᱹᱵᱤᱡ ᱥᱴᱨᱟᱭᱤᱠ ᱯᱟᱲᱟᱣ ᱟᱵᱚᱱᱟ ᱟᱵᱚ ᱟᱹᱫᱤᱵᱟᱹᱥᱤ ᱠᱚ᱾ ᱟᱨ ᱟᱵᱚ ᱟᱹᱫᱤᱵᱟᱹᱥᱤ ᱜᱮ ᱚᱱᱟ ᱯᱳᱥᱴ ᱠᱚᱨᱮ ᱢᱮᱱᱟᱜ ᱟᱠᱟᱫ ᱠᱚ ᱨᱮᱦᱚᱸ ᱢᱟᱱᱮ ᱵᱟᱠᱚ ᱪᱤᱱᱛᱟᱹ ᱵᱚᱱᱟ᱾ ᱢᱟᱱᱮ ᱦᱚᱞᱟ ᱢᱟᱱᱮ ᱥᱮᱛᱟᱜ ᱠᱷᱚᱱ ᱢᱟᱱᱮ ᱧᱤᱫᱟᱹ 11ᱴᱟ 12ᱴᱟ ᱫᱷᱟᱹᱵᱤᱡ ᱥᱴᱨᱟᱭᱤᱠ ᱪᱟᱹᱞᱩ ᱞᱮᱱᱟ, ᱤᱱᱟᱹᱜ ᱤᱧ ᱵᱟᱲᱟᱭ ᱞᱮᱜᱼᱟ᱾ ᱛᱚ ᱛᱮᱦᱮᱧ ᱫᱷᱟᱹᱵᱤᱡ ᱦᱚᱸᱠᱚ ᱥᱴᱨᱟᱭᱤᱠ ᱟᱠᱟᱫ ᱜᱮᱪᱚ, ᱚᱱᱟ ᱠᱟᱛᱷᱟ ᱱᱟᱜ ᱵᱟᱹᱧ ᱵᱟᱲᱟᱭ ᱟᱠᱟᱫᱼᱟ᱾ ᱛᱚ ᱡᱟᱦᱟᱸ ᱟᱹᱛᱩ ᱱᱟᱜ ᱛᱟᱵᱚᱱ ᱱᱚᱣᱟ ᱜᱷᱚᱴᱚᱱᱟ ᱠᱚ ᱦᱩᱭ ᱟᱠᱟᱱᱟ, ᱛᱚ ᱱᱚᱰᱮ ᱠᱷᱚᱱᱟᱜ ᱟᱞᱮ ᱱᱟᱥᱮ ᱞᱮ ᱥᱟᱺᱜᱤᱧ ᱜᱮᱭᱟ, ᱚᱱᱟ ᱠᱷᱟᱹᱛᱤᱨ ᱤᱧ ᱵᱟᱹᱧ ᱥᱮᱱ ᱟᱠᱟᱱᱟ᱾ ᱛᱚ ᱚᱱᱟ ᱟᱹᱛᱩ ᱠᱚᱨᱮᱱ ᱟᱨ ᱵᱟᱝ ᱚᱱᱟ ᱟᱹᱛᱩ ᱥᱩᱨ ᱠᱚᱨᱮᱱ ᱵᱷᱤᱰᱤᱭᱳ ᱠᱚ ᱵᱷᱮᱡᱟ ᱟᱠᱟᱫᱤᱧᱟ ᱡᱮ ᱱᱚᱜᱼᱚᱭ ᱱᱚᱝᱠᱟ ᱥᱤᱝᱜᱩᱫᱟ ᱯᱨᱚᱵᱞᱮᱢ ᱦᱩᱭ ᱟᱠᱟᱱᱟ, ᱟᱢᱟᱜ ᱵᱷᱤᱰᱤᱭᱳ ᱨᱮ ᱠᱟᱹᱴᱤᱡ ᱟᱯᱞᱳᱰ ᱧᱚᱜ ᱠᱟᱜ ᱢᱮ, ᱟᱨ ᱛᱤᱱᱟᱹᱜ ᱯᱨᱚᱵᱞᱮᱢ ᱨᱮ ᱢᱮᱱᱟᱜ ᱟᱠᱟᱫ ᱞᱮᱭᱟ ᱫᱤᱥᱚᱢ ᱦᱚᱲ ᱠᱚ ᱵᱟᱲᱟᱭ ᱫᱟᱲᱮᱭᱟᱜ ᱢᱟ᱾ ᱟᱨ ᱜᱚᱲᱚ ᱥᱚᱯᱚᱦᱚᱫ ᱢᱟ ᱱᱤᱦᱟᱹᱛ ᱜᱮᱠᱚ ᱠᱷᱚᱡᱚᱜ ᱜᱮᱭᱟ ᱛᱟᱵᱚᱱ, ᱟᱨ ᱚᱱᱟ ᱥᱟᱦᱟᱡᱽᱡᱚ ᱵᱟᱠᱷᱨᱟ ᱥᱚᱨᱠᱟᱨ ᱪᱮᱫ ᱮ ᱪᱤᱠᱟᱹᱭᱮᱫᱼᱟ ᱦᱟᱯᱮ ᱪᱮᱫ ᱵᱟᱝᱟ, ᱵᱟᱝ ᱵᱟᱰᱟᱭ ᱠᱟᱱᱟ ᱦᱟᱸᱜ᱾ ᱜᱟᱯᱟ ᱫᱷᱟᱹᱵᱤᱡ ᱱᱟᱜ ᱛᱟᱵᱚᱱ ᱡᱟᱹᱯᱩᱫ ᱢᱮᱱᱟᱜ ᱟᱠᱟᱫ ᱜᱮᱭᱟ, ᱜᱟᱯᱟ ᱵᱷᱤᱛᱤᱨ ᱛᱮ ᱛᱤᱱᱟᱹᱜ ᱪᱮᱫ ᱞᱮᱠᱟᱭᱮᱫᱼᱟ ᱟᱨᱦᱚᱸ, ᱯᱟᱪᱷᱮᱱ ᱛᱤᱱᱟᱹᱜ ᱢᱟᱨᱟᱝ ᱟᱨᱦᱚᱸ ᱦᱤᱡᱩᱜᱼᱟ᱾ ᱟᱨ ᱥᱚᱨᱠᱟᱨ ᱛᱟᱵᱚ ᱤᱱᱫᱤᱨᱟ ᱟᱵᱟᱥ ᱚᱲᱟᱜ ᱮᱢᱟᱵᱚᱱ ᱠᱟᱱ ᱨᱮᱦᱚᱸ ᱞᱚᱜᱚᱱ ᱜᱮ ᱵᱟᱭ ᱮᱢ ᱪᱟᱵᱟ ᱟᱵᱚ ᱠᱟᱱᱟ, ᱪᱮ ᱢᱤᱫᱴᱟᱝ ᱜᱟᱱ ᱱᱤᱦᱟᱹᱛᱤ ᱚᱱᱟ ᱪᱤᱠᱟᱹ ᱯᱟᱠᱟ ᱚᱲᱟᱜ ᱫᱚᱨᱠᱟᱨ ᱜᱮ᱾ ᱱᱚᱜᱼᱚᱭ ᱱᱚᱝᱠᱟ ᱦᱚᱭ ᱚᱴᱟᱝ ᱩᱛᱟᱹᱨ ᱨᱮᱦᱚᱸᱭ ᱛᱟᱵᱚᱱ ᱚᱱᱟ ᱠᱷᱟᱯᱨᱟ ᱚᱲᱟᱜ ᱠᱚ, ᱵᱩᱥᱩᱵ ᱚᱲᱟᱜ, ᱮᱡᱵᱮᱥᱴᱟᱨ ᱚᱲᱟᱜ ᱠᱚ, ᱚᱸᱰᱮ ᱫᱚᱵᱚᱱ ᱴᱟᱨᱦᱟᱣ ᱫᱟᱲᱮᱭᱟᱜᱼᱟ᱾ ᱚᱱᱟ ᱫᱚ ᱵᱟᱭ ᱦᱚᱭ ᱚᱴᱟᱝ ᱜᱚᱫᱟ, ᱚᱸᱰᱮ ᱨᱮᱦᱚᱸ ᱵᱚᱱ ᱡᱤᱨᱟᱹᱣ ᱫᱟᱲᱮᱭᱟᱜᱼᱟ᱾ ᱟᱨ ᱛᱤᱥ ᱦᱟᱯᱮ ᱥᱚᱨᱠᱟᱨ ᱦᱚᱸ ᱵᱮᱱᱟᱣ ᱯᱩᱨᱟᱹᱣ ᱟᱵᱚᱱᱟ᱾ ᱟᱹᱰᱤ ᱢᱟᱱᱮ ᱦᱚᱲ ᱧᱮᱞᱛᱮ ᱟᱹᱰᱤ ᱫᱩᱠ ᱵᱩᱡᱷᱟᱹᱜ ᱠᱟᱱᱟ᱾ ᱛᱤᱱᱟᱹᱜ ᱠᱚ ᱴᱚᱞᱚᱢᱚᱞᱚ ᱟᱠᱟᱱᱟ ᱛᱟᱵᱚᱱ ᱚᱱᱟ ᱵᱮᱲᱟ ᱨᱮ, ᱩᱱᱠᱩ ᱠᱚ ᱵᱟᱰᱟᱭ ᱟᱠᱟᱫ ᱡᱟᱦᱟᱸᱭ ᱠᱚ ᱴᱚᱞᱚᱢᱚᱞᱚ ᱟᱠᱟᱱᱟ᱾ ᱟᱨ ᱵᱷᱚᱭᱮᱥ ᱛᱤᱧ ᱛᱟᱵᱚ ᱛᱮᱦᱮᱧ ᱱᱟᱥᱮ ᱰᱟᱣᱩᱱ ᱧᱚᱜᱚᱜ ᱠᱟᱱᱟ, ᱚᱠᱟ ᱞᱮᱠᱟ ᱨᱮ ᱪᱚᱝ᱾ ᱟᱨ ᱫᱟᱠᱟ ᱠᱚᱢᱟ ᱟᱹᱣᱨᱤᱧ ᱡᱚᱢ ᱜᱮᱭᱟ, ᱮᱱᱛᱮ ᱨᱮᱦᱚᱸ ᱵᱷᱚᱭᱮᱥ ᱠᱟᱹᱴᱤᱡ ᱮᱴᱟᱜ ᱧᱚᱜ ᱠᱟᱱᱟ ᱱᱚᱣᱟ ᱡᱟᱹᱯᱩᱫ ᱨᱮᱭᱟᱲ ᱛᱮ᱾ ᱢᱟ ᱛᱚᱵᱮ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ ᱢᱩᱪᱟᱹᱫ ᱦᱩᱭᱩᱜ ᱠᱟᱱᱟ, ᱱᱤᱱᱟᱹᱜ ᱨᱮᱜᱮ ᱛᱟᱵᱚᱱ᱾ ᱟᱨ ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱥᱟᱵᱥᱠᱨᱟᱭᱤᱵ ᱠᱟᱜ ᱯᱮ᱾ ᱟᱨ ᱜᱟᱯᱟ ᱵᱷᱤᱰᱤᱭᱳ ᱨᱮ ᱱᱟᱜ ᱵᱚᱱ ᱧᱟᱯᱟᱢᱟ᱾ ᱛᱚ ᱢᱩᱪᱟᱹᱫ ᱨᱮ ᱤᱧ ᱯᱟᱦᱴᱟ ᱠᱷᱚᱱ ᱥᱟᱱᱟᱢ ᱠᱚ ᱡᱚᱦᱟᱨ ᱜᱮ᱾